ᱰᱟᱹᱝᱨᱤ ᱢᱮᱨᱚᱢ ᱠᱚ ᱛᱟᱵᱚᱱ ᱮᱢ ᱟᱹᱥᱩᱞ ᱠᱚ ᱠᱷᱟᱱ ᱫᱚ, ᱢᱟᱱᱮ ᱫᱟᱜ ᱠᱮᱫ, ᱡᱟᱹᱯᱩᱫ ᱠᱮᱫ, ᱱᱤᱦᱟᱹᱛᱤ ᱜᱩᱯᱤ ᱦᱩᱭᱩᱜᱼᱟ, ᱟᱨ ᱵᱟᱝᱠᱷᱟᱱ ᱫᱚ ᱯᱩᱨᱟᱹ ᱨᱮᱸᱜᱮᱡ ᱛᱮᱠᱚ ᱛᱟᱦᱮᱱᱟ᱾ ᱟᱨ ᱱᱚᱝᱠᱟ ᱛᱟᱵᱚ ᱟᱨᱦᱚᱸ ᱱᱤᱛᱚᱜ ᱦᱚᱸᱭ ᱫᱟᱜᱮᱫ ᱜᱮᱭᱟ, ᱱᱚᱜᱼᱚ ᱱᱚᱝᱠᱟ ᱢᱮᱨᱚᱢ ᱠᱚᱠᱚ ᱫᱟᱹᱲ ᱨᱩᱣᱟᱹᱲ ᱠᱟᱱᱟ᱾ ᱟᱨ ᱱᱚᱜᱼᱚ ᱱᱟ ᱫᱟᱨᱮ ᱵᱩᱴᱟᱹ ᱨᱮ ᱛᱟᱵᱚ ᱤᱧ ᱫᱩᱧ ᱩᱢᱩᱞ ᱟᱠᱟᱱᱟ, ᱚᱱᱠᱟ ᱫᱟᱜ ᱠᱚ ᱧᱩᱨᱩᱜ ᱠᱟᱱᱟ᱾ ᱡᱚᱛᱚ ᱠᱚ ᱫᱟᱹᱲ ᱦᱮᱡ ᱪᱟᱵᱟᱭᱮᱱᱟ᱾ ᱟᱨ ᱱᱤᱛᱚᱜ ᱛᱟᱵᱚ ᱚᱲᱟᱜ ᱩᱛᱟᱹᱨ ᱤᱧ ᱦᱚᱧ ᱫᱟᱹᱲ ᱦᱮᱡ ᱮᱱᱟ, ᱛᱟᱵᱚ ᱢᱮᱨᱚᱢ ᱞᱮᱠᱟ ᱜᱤᱧ ᱫᱟᱹᱲ ᱦᱮᱡ ᱮᱱᱟ᱾ ᱟᱨ ᱱᱤᱛᱚᱜ ᱵᱷᱟᱹᱭ ᱛᱟᱵᱚ ᱱᱚᱜᱼᱚ ᱱᱚᱝᱠᱟ ᱜᱩᱴᱮ 15, 16, 17 ᱵᱟᱡᱟᱣ ᱜᱚᱫᱚᱜ ᱠᱟᱱᱟ ᱱᱟᱦᱟᱜ ᱛᱟᱵᱚ ᱱᱤᱛᱚᱜ ᱫᱚ᱾ ᱱᱚᱛᱮ ᱛᱟᱵᱚ ᱱᱚᱜᱼᱚ ᱱᱚᱝᱠᱟ ᱵᱟᱦᱨᱮ ᱥᱮᱱ ᱚᱰᱚᱠ ᱠᱟᱛᱮ ᱡᱩᱫᱤ ᱵᱚᱱ ᱧᱮᱞᱟ, ᱱᱚᱜᱼᱚ ᱱᱚᱝᱠᱟ ᱯᱩᱨᱟᱹ ᱫᱟᱜᱮᱜᱼᱟ᱾ ᱟᱨ ᱱᱚᱣᱟ ᱫᱟᱜ ᱠᱚᱫᱚ ᱛᱟᱵᱚ ᱯᱩᱨᱟᱹ ᱟᱸᱡᱮᱫ ᱪᱟᱵᱟᱜᱼᱟ, ᱵᱟᱹᱫᱽ ᱠᱚᱨᱮ ᱦᱚᱸ ᱟᱞᱮ ᱥᱮᱫ ᱫᱚ ᱵᱟᱹᱪᱩᱜ ᱟᱱᱟᱝ᱾ ᱛᱮᱦᱮᱧ ᱫᱚ ᱦᱚᱸ ᱛᱟᱵᱚ ᱵᱟᱹᱫᱽ ᱥᱮᱫ ᱤᱧ ᱪᱟᱞᱟᱣ ᱞᱮᱱ ᱜᱮ ᱛᱟᱦᱮᱱ ᱟᱲᱮ ᱥᱟᱢᱟᱜ, ᱟᱨ ᱚᱱᱛᱮ ᱠᱷᱚᱱᱟᱜ ᱛᱟᱵᱚ ᱟᱹᱰᱤ ᱞᱮᱴ ᱨᱮᱧ ᱦᱤᱡᱩᱜ ᱠᱟᱱ, ᱱᱤᱛᱚᱜ ᱫᱷᱟᱹᱵᱤᱡ ᱦᱚᱸ ᱢᱮᱨᱚᱢ ᱟᱹᱣᱨᱤᱧ ᱟᱲᱟᱜ ᱠᱚᱜᱮᱭᱟ᱾ ᱟᱨ ᱱᱚᱜᱼᱚ ᱱᱚᱝᱠᱟ ᱛᱟᱵᱚ ᱵᱟᱹᱫᱽ ᱥᱮᱫ ᱠᱷᱚᱱᱟᱜ ᱦᱮᱡ ᱮᱱᱟ, ᱫᱟᱠᱟ ᱠᱚ ᱡᱚᱢ ᱵᱟᱲᱟ ᱦᱚᱧ ᱫᱩᱲᱩᱵ ᱜᱚᱫ ᱟᱠᱟᱱᱟ, ᱟᱨ ᱫᱟᱜ ᱦᱚᱸ ᱛᱟᱵᱚ ᱮᱦᱚᱵ ᱜᱚᱫ ᱠᱟᱜᱼᱟᱭ᱾ ᱟᱨ ᱪᱮᱫ ᱞᱮᱠᱟᱨᱮ ᱢᱮᱨᱚᱢ ᱠᱚᱢ ᱨᱟᱲᱟ ᱠᱚᱣᱟ? ᱱᱚᱜᱼᱚ ᱱᱚᱝᱠᱟ ᱛᱟᱵᱚ ᱫᱟᱜᱮᱜ ᱤᱱᱠᱟᱹ ᱱᱟᱥᱮ ᱱᱟᱥᱮ ᱜᱮ ᱫᱟᱜ ᱫᱚ, ᱟᱨ ᱪᱮᱫ ᱞᱮᱠᱟᱨᱮ ᱵᱟᱹᱫᱽ ᱵᱟᱹᱭᱦᱟᱹᱲ ᱠᱚ ᱯᱮᱨᱮᱡᱚᱜ ᱛᱮ ᱪᱟᱥᱵᱟᱥᱟᱢ? ᱟᱨ ᱚᱱᱠᱟ ᱫᱚ ᱥᱚᱠᱲᱟ ᱠᱚᱫᱚ ᱱᱟᱦᱟᱜ ᱞᱮ ᱮᱦᱚᱵ ᱜᱚᱫ ᱟᱠᱟᱜᱼᱟ᱾ ᱥᱚᱠᱲᱟ ᱢᱮᱱᱛᱮ ᱫᱚ ᱢᱮᱱ ᱞᱮᱠᱷᱟᱱ ᱫᱚ ᱟᱹᱰᱤ ᱫᱚ ᱛᱟᱞᱮ ᱵᱟᱭ ᱥᱚᱠᱲᱟ, ᱦᱮᱸ᱾ ᱛᱚ ᱚᱱᱠᱟ ᱢᱚᱴᱟᱢᱩᱴᱤᱧ ᱢᱮᱱ ᱞᱮᱠᱷᱟᱱ ᱫᱚ ᱚᱱᱟ ᱜᱷᱩᱴᱩᱣᱟᱜ ᱠᱚᱦᱚᱸ ᱟᱸᱡᱮᱫᱚᱜᱼᱟ ᱟᱨ ᱥᱚᱠᱲᱟ ᱠᱚᱦᱚᱸ ᱟᱸᱡᱮᱫᱚᱜᱼᱟ, ᱚᱱᱠᱟ ᱞᱮᱠᱟᱱ ᱫᱷᱟᱨᱟ ᱦᱟᱸᱜ᱾ ᱢᱟᱱᱮ ᱫᱟᱜ ᱞᱮᱠᱷᱟᱱ ᱫᱚ ᱡᱚᱛᱚ ᱫᱟᱜ ᱚᱱᱟ ᱟᱞᱮᱭᱟᱜ ᱵᱟᱹᱫᱽ ᱨᱮ ᱟᱬᱜᱚᱱᱟ, ᱚᱱᱠᱟᱱ ᱡᱟᱭᱜᱟ ᱞᱮᱠᱟᱱ ᱫᱷᱟᱨᱟ ᱦᱟᱸᱜ ᱦᱟᱲᱟᱢ ᱦᱚᱲ ᱠᱚ ᱵᱮᱱᱟᱣ ᱟᱠᱟᱫᱼᱟ ᱛᱟᱵᱚ, ᱚᱱᱠᱟᱱᱟᱜ ᱵᱟᱹᱫᱽ ᱱᱟᱦᱟᱜ ᱢᱮᱱᱟᱜᱼᱟ᱾ ᱟᱫᱚ ᱛᱮᱦᱮᱧ ᱫᱚ ᱚᱲᱟᱜ ᱛᱟᱵᱚ 12ᱴᱟ 48 ᱥᱮ 55 ᱤᱱᱟᱹᱜ ᱵᱷᱤᱛᱤᱨ ᱨᱮᱧ ᱦᱮᱡ ᱟᱠᱟᱱᱟ᱾ ᱟᱨ ᱡᱟᱸᱜᱟ ᱠᱚ ᱟᱹᱨᱩᱵ ᱵᱟᱲᱟ ᱠᱟᱛᱮ ᱫᱟᱠᱟ ᱡᱚᱢ ᱱᱟᱦᱟᱜ ᱤᱧ ᱫᱩᱲᱩᱵ ᱟᱠᱟᱱᱟ ᱟᱨ ᱫᱟᱜ ᱛᱟᱵᱚ ᱮᱦᱚᱵ ᱠᱮᱜᱼᱟ᱾ ᱱᱚᱜᱼᱚ ᱱᱚᱝᱠᱟ ᱱᱟᱦᱟᱜ ᱮ ᱫᱟᱜᱮᱜᱼᱟ, ᱢᱟᱱᱮ ᱧᱩᱨᱮᱜᱼᱟ᱾ ᱱᱤᱛᱚᱜ ᱫᱷᱟᱹᱵᱤᱡ ᱛᱮ ᱢᱮᱨᱚᱢ ᱠᱚᱦᱚᱸ ᱱᱟᱦᱟᱜ ᱵᱟᱹᱧ ᱟᱲᱟᱜ ᱟᱠᱟᱫ ᱠᱚᱣᱟ᱾ ᱟᱫᱚ ᱱᱤᱭᱟᱹ ᱫᱟᱜ ᱛᱮ ᱫᱟᱜ ᱵᱟᱹᱫᱽ ᱠᱚ ᱯᱮᱨᱮᱡᱚᱜᱼᱟ ᱥᱮ ᱵᱟᱝᱟ, ᱚᱱᱟᱜᱮ ᱤᱧ ᱟᱹᱰᱤ ᱰᱟᱣᱩᱴ ᱨᱮ ᱢᱤᱱᱟᱹᱧᱟ᱾ ᱚᱱᱠᱟ ᱢᱟ ᱡᱟᱦᱟᱸ ᱛᱤᱱᱟᱹᱜ ᱱᱟᱦᱟᱜ ᱞᱚᱥᱚᱫ ᱞᱮᱱ ᱛᱟᱦᱮᱱ, ᱚᱱᱟ ᱠᱚᱢᱟ ᱱᱟᱦᱟᱜ ᱞᱮ ᱨᱚᱦᱚᱭ ᱪᱟᱵᱟ ᱟᱠᱟᱜᱼᱟ᱾ ᱱᱚᱜᱼᱚᱭ ᱛᱟᱵᱚ ᱚᱱᱮ ᱫᱟᱜ ᱵᱟᱲᱟ ᱜᱚᱫ ᱠᱮᱜᱼᱟ, ᱛᱷᱤᱨ ᱵᱟᱲᱟ ᱜᱚᱫ ᱠᱮᱜᱼᱟ, ᱱᱚᱣᱟ ᱫᱟᱜ ᱢᱟ ᱛᱟᱵᱚ ᱯᱩᱨᱟᱹ ᱞᱤᱸᱜᱤ ᱞᱤᱸᱜᱤ ᱛᱮ ᱞᱤᱸᱜᱤ ᱪᱟᱵᱟᱜᱼᱟ, ᱵᱟᱠᱷᱟᱱ ᱫᱚ ᱚᱠᱟ ᱠᱚ ᱥᱮᱫ ᱪᱚ ᱟᱸᱡᱮᱫᱚᱜᱼᱟ᱾ ᱟᱨ ᱪᱮᱫ ᱞᱮᱠᱟ ᱱᱤᱛᱚᱜ ᱫᱚ ᱟᱹᱰᱤ ᱚᱫᱤᱥᱟᱹ ᱜᱤᱧ ᱵᱩᱡᱷᱟᱹᱣᱮᱜᱼᱟ᱾ ᱟᱨ ᱵᱟᱹᱦᱩ ᱛᱟᱠᱚ ᱫᱚ ᱛᱟᱵᱚ ᱵᱟᱹᱫᱽ ᱥᱮᱫ ᱜᱤᱧ ᱵᱟᱹᱜᱤ ᱟᱠᱟᱫ ᱠᱚᱣᱟ, ᱟᱨ ᱚᱱᱟ ᱵᱷᱤᱰᱤᱭᱳ ᱠᱚᱫᱚ ᱛᱟᱵᱚ ᱟᱹᱰᱤ ᱫᱤᱱ ᱠᱷᱚᱱᱟᱜ ᱵᱟᱹᱧ ᱟᱹᱜᱩ ᱟᱠᱟᱫ ᱠᱚᱣᱟ᱾ ᱟᱨ ᱦᱟᱸᱰᱮ ᱪᱟᱞᱟᱣ ᱠᱟᱛᱮ ᱛᱟᱵᱚ ᱚᱠᱚᱭᱮᱢ ᱥᱟᱵ ᱦᱚᱪᱚᱭᱮᱭᱟ ᱥᱮ ᱪᱮᱫ ᱞᱮᱠᱟ ᱥᱴᱟᱱᱴ ᱠᱚᱦᱚᱸ ᱛᱤᱧ ᱵᱟᱹᱱᱩᱜ ᱟᱱᱟ, ᱪᱮᱫ ᱦᱚᱸ ᱛᱤᱧ ᱵᱟᱹᱱᱩᱜ ᱟᱱᱟ, ᱟᱨ ᱪᱮᱫ ᱞᱮᱠᱟᱨᱮ ᱚᱠᱚᱭ ᱠᱚ ᱪᱮᱫ ᱞᱮᱠᱟ ᱞᱮ ᱠᱟᱹᱢᱤ ᱠᱟᱱᱟ ᱚᱱᱟ ᱠᱚᱧ ᱧᱮᱞ ᱧᱚᱜ ᱦᱚᱪᱚ ᱯᱮᱭᱟ, ᱵᱟᱲᱟᱭ ᱧᱚᱜ ᱦᱚᱪᱚ ᱯᱮᱭᱟ᱾ ᱟᱫᱚ ᱱᱤᱛᱚᱜ ᱫᱚ ᱱᱟᱦᱟᱜ ᱛᱟᱵᱚ ᱚᱲᱟᱜ ᱨᱮᱜᱮ ᱢᱤᱱᱟᱹᱧᱟ᱾ ᱱᱚᱜᱼᱚ ᱱᱚᱝᱠᱟ ᱵᱟᱹᱭ ᱵᱟᱹᱭ ᱛᱮ ᱱᱟᱦᱟᱜ ᱫᱟᱜ ᱠᱚᱭ ᱛᱷᱤᱨᱟ, ᱡᱩᱫᱤ ᱱᱟᱦᱟᱜ ᱫᱟᱜ ᱮ ᱛᱷᱤᱨᱟ ᱮᱱᱠᱷᱟᱱ ᱫᱚ ᱢᱮᱨᱚᱢ ᱱᱟᱦᱟᱜ ᱤᱧ ᱨᱟᱲᱟ ᱠᱚᱣᱟ᱾ ᱟᱨ ᱱᱤᱭᱟᱹ ᱪᱟᱥ ᱵᱷᱳᱨ ᱛᱟᱵᱚ ᱫᱚ ᱱᱟᱦᱟᱜ ᱤᱱᱟᱹ ᱯᱩᱨᱟᱹ ᱢᱮᱨᱚᱢ ᱜᱩᱯᱤ ᱰᱤᱭᱩᱴᱤ ᱯᱟᱲᱟᱣ ᱠᱟᱱᱟ᱾ ᱡᱩᱫᱤ ᱴᱟᱭᱤᱢ ᱵᱚ ᱧᱮᱞᱟ, 45, 46, 47, ᱢᱟᱱᱮ ᱜᱚᱴᱟ 47 ᱯᱟᱠᱟ ᱯᱟᱠᱤ ᱦᱩᱭᱩᱜ ᱠᱟᱱᱟ᱾ ᱟᱨ ᱨᱤᱢᱤᱞ ᱠᱚᱵᱚ ᱧᱮᱞ ᱞᱮᱠᱷᱟᱱ ᱚᱱᱠᱟ ᱨᱤᱢᱤᱞ ᱠᱚᱦᱚᱸ ᱢᱮᱱᱟᱜᱼᱟ ᱱᱟᱦᱟᱜ᱾ ᱟᱨ ᱱᱤᱛᱚᱜ ᱫᱚ ᱫᱟᱜ ᱡᱟᱹᱯᱩᱫ ᱠᱚᱫᱚ ᱱᱟᱦᱟᱜ ᱵᱚᱱᱫ ᱠᱟᱜᱼᱟ ᱛᱟᱵᱚ, ᱱᱚᱜᱼᱚ ᱱᱚᱝᱠᱟ ᱯᱩᱨᱟᱹ ᱯᱷᱟᱨᱪᱟ ᱜᱮᱭᱟ ᱱᱟᱦᱟᱜ᱾ ᱟᱨ ᱱᱤᱛᱚᱜ ᱫᱚ ᱢᱮᱨᱚᱢ ᱵᱚ ᱨᱟᱲᱟ ᱧᱚᱜ ᱠᱚᱣᱟ᱾ ᱟᱨ ᱵᱟᱝᱠᱷᱟᱱ ᱪᱮᱫ ᱮᱢ ᱮᱢᱟ ᱠᱚᱣᱟ? ᱟᱨ ᱵᱟᱠᱷᱟᱱ ᱫᱚ ᱱᱚᱜᱼᱚ ᱱᱚᱝᱠᱟ ᱡᱩᱫᱤᱢ ᱫᱟᱲᱮᱭᱟᱜ ᱠᱷᱟᱱ ᱫᱚ ᱢᱮᱨᱚᱢ ᱠᱚ ᱰᱷᱟᱹᱨᱣᱟᱹᱜ ᱢᱟᱜ ᱠᱟᱛᱮ ᱚᱲᱟᱜ ᱨᱮᱢ ᱟᱠᱟ ᱫᱟᱲᱮᱭᱟᱠᱚᱣᱟ᱾ ᱟᱨ ᱰᱟᱹᱝᱨᱤ ᱢᱟ ᱛᱟᱵᱚ ᱚᱱᱠᱟ ᱢᱟ ᱵᱟᱢ ᱟᱠᱟ ᱫᱟᱲᱮᱭᱟᱠᱚᱣᱟ ᱪᱮ᱾ ᱱᱚᱜᱼᱚ ᱱᱩᱠᱩ ᱛᱟᱵᱚ ᱢᱮᱨᱚᱢ ᱛᱟᱲᱟᱢ ᱟᱠᱟᱫ ᱠᱚ᱾ ᱟᱨ ᱱᱚᱣᱟ ᱯᱟᱥᱴᱟ ᱨᱮ ᱛᱟᱵᱚ ᱠᱷᱮᱲᱚ ᱯᱩᱲᱤᱭᱟᱹ ᱢᱮᱱᱟᱜᱼᱟ᱾ ᱚᱠᱟ ᱥᱮᱫ ᱪᱚ ᱠᱷᱩᱱᱴᱤ ᱧᱮᱞᱚᱜ ᱠᱟᱱᱟ ᱥᱮ ᱵᱟᱝ? ᱠᱷᱩᱱᱴᱤ ᱚᱱᱮ ᱛᱚᱨᱟ ᱱᱟᱥᱮ ᱱᱟᱥᱮ ᱧᱮᱞᱚᱜ ᱠᱟᱱᱟ ᱠᱷᱩᱱᱴᱤ᱾ ᱱᱚᱛᱮ ᱨᱮ ᱛᱚ ᱵᱚᱞ ᱯᱩᱲᱤᱭᱟᱹ ᱢᱮᱱᱟᱜᱼᱟ᱾ ᱟᱨ ᱱᱚᱣᱟ ᱵᱚᱞ ᱯᱩᱲᱤᱭᱟᱹ ᱨᱮᱭᱟᱜ ᱠᱟᱛᱷᱟ ᱡᱩᱫᱤᱧ ᱞᱟᱹᱭᱟ, ᱚᱱᱟ ᱫᱚ ᱱᱚᱵᱷᱮᱢᱵᱚᱨ ᱢᱟᱥᱚ ᱨᱮ ᱦᱩᱭᱩᱜᱼᱟ᱾ ᱟᱨ ᱱᱚᱵᱷᱮᱢᱵᱚᱨ 15, ᱡᱟᱦᱟᱸ ᱠᱤ ᱵᱤᱨᱥᱟ ᱢᱩᱱᱰᱟ ᱡᱚᱭᱚᱱᱛᱤ ᱡᱟᱦᱟᱸ ᱡᱚᱦᱚᱜ ᱦᱩᱭᱩᱜᱼᱟ, ᱩᱱ ᱡᱚᱦᱚᱜ ᱵᱚᱞ ᱠᱷᱮᱞ ᱠᱚ ᱦᱩᱭᱩᱜᱼᱟ᱾ ᱟᱨ ᱚᱠᱟ ᱚᱠᱟ ᱥᱮᱨᱢᱟ ᱠᱚᱪᱚ ᱛᱟᱵᱚ ᱱᱚᱰᱮ ᱫᱟᱜᱟᱭ, ᱟᱨ ᱚᱠᱟ ᱚᱠᱟ ᱥᱮᱨᱢᱟ ᱠᱚᱪᱚ ᱛᱟᱵᱚ ᱵᱟᱭ ᱫᱟᱜᱟ᱾ ᱟᱨ ᱚᱱᱠᱟ ᱫᱚ ᱢᱚᱴᱟᱢᱩᱴᱤ ᱱᱟᱦᱟᱜ ᱯᱩᱲᱤᱭᱟᱹ ᱠᱚᱫᱚ ᱵᱮᱥ ᱜᱮ ᱱᱟᱦᱟᱜ ᱵᱮᱱᱟᱣ ᱟᱠᱟᱱᱟ᱾ ᱛᱚ ᱟᱨ ᱠᱤᱪᱷᱤ ᱯᱷᱤᱱᱥᱤᱝ ᱧᱚᱜ ᱫᱚᱨᱠᱟᱨᱚᱜ ᱠᱟᱱᱟ ᱦᱩᱱᱟᱹᱝ᱾ ᱟᱫᱚ ᱥᱩᱨ ᱠᱷᱚᱱᱟᱜ ᱢᱟ ᱛᱚ ᱵᱟᱹᱧ ᱧᱮᱞ ᱦᱚᱪᱚᱭᱮᱫ ᱵᱚᱱᱟ, ᱱᱚᱛᱮ ᱢᱮᱨᱚᱢ ᱠᱚᱧ ᱞᱟᱜᱟ ᱟᱹᱜᱩ ᱟᱠᱟᱫ ᱠᱚᱣᱟ ᱱᱟᱦᱟᱜ᱾ ᱟᱫᱚ ᱩᱱᱠᱩ ᱠᱚᱦᱚᱸ ᱱᱟᱦᱟᱜ ᱧᱮᱞ ᱧᱚᱜ ᱫᱚᱨᱠᱟᱨ ᱜᱮ᱾ ᱟᱨ ᱚᱱᱠᱟ ᱚᱠᱟ ᱦᱤᱞᱳᱜ ᱠᱚ ᱡᱩᱫᱤ ᱱᱟᱦᱟᱜ ᱚᱱᱟ ᱯᱩᱲᱤᱭᱟᱹ ᱨᱤᱧ ᱜᱩᱯᱤᱭᱟ ᱱᱟᱦᱟᱜ, ᱚᱱᱟ ᱵᱮᱥ ᱴᱷᱤᱠ ᱤᱧ ᱧᱮᱞ ᱦᱚᱪᱚ ᱵᱚᱱᱟ ᱛᱚ ᱵᱚᱞ ᱯᱩᱲᱤᱭᱟᱹ ᱠᱚ ᱦᱟᱸᱜ᱾ ᱟᱨ ᱱᱤᱛᱚᱜ ᱫᱚ ᱱᱚᱛᱮ ᱱᱟᱦᱟᱜ ᱤᱧ ᱞᱟᱜᱟ ᱟᱹᱜᱩ ᱟᱠᱟᱫ ᱠᱚᱣᱟ, ᱫᱟᱜ ᱮ ᱛᱷᱤᱨ ᱟᱠᱟᱫᱼᱟ, ᱛᱤᱱ ᱜᱷᱟᱹᱲᱤᱡ ᱱᱟᱦᱟᱜ ᱮ ᱛᱷᱤᱨᱮᱜᱼᱟ, ᱟᱨ ᱵᱟᱝᱠᱷᱟᱱ ᱫᱟᱜ ᱟᱠᱟᱫ ᱠᱷᱟᱱ ᱟᱨ ᱱᱟᱦᱟᱜ ᱠᱚ ᱫᱟᱹᱲᱟ ᱛᱟᱵᱚ᱾ ᱟᱨ ᱱᱚᱜᱼᱚ ᱱᱚᱝᱠᱟ ᱱᱚᱛᱮ ᱫᱚ ᱟᱞᱮ ᱚᱲᱟᱜ ᱥᱩᱨ ᱠᱚᱨᱮ ᱜᱮ ᱜᱟᱡᱟᱲ ᱠᱚᱫᱚ ᱢᱮᱱᱟᱜᱼᱟ᱾ ᱟᱨ ᱢᱮᱨᱚᱢ ᱠᱚᱦᱚᱸ ᱛᱟᱵᱚ ᱚᱱᱠᱟ ᱢᱤᱫ ᱵᱟᱨ ᱞᱮ ᱟᱹᱥᱩᱞ ᱵᱟᱲᱟ ᱟᱠᱟᱫ ᱠᱚᱜᱮᱭᱟ᱾ ᱟᱨ ᱢᱚᱴᱟ ᱠᱚᱫᱚ ᱟᱞᱮ ᱨᱮᱱ ᱫᱚ ᱵᱟᱠᱚ ᱢᱚᱴᱟᱣᱟ, ᱯᱩᱨᱟᱹ ᱨᱮᱸᱵᱚᱫ ᱨᱮᱸᱵᱚᱫ ᱜᱮᱭᱟ ᱠᱚ ᱛᱟᱵᱚ᱾ ᱰᱟᱹᱝᱨᱤ ᱢᱮᱨᱚᱢ ᱠᱚ ᱛᱟᱵᱚᱱ ᱮᱢ ᱟᱹᱥᱩᱞ ᱠᱚ ᱠᱷᱟᱱ ᱫᱚ, ᱢᱟᱱᱮ ᱫᱟᱜ ᱠᱮᱫᱮ ᱡᱟᱹᱯᱩᱫ ᱠᱮᱫᱮ ᱱᱤᱦᱟᱹᱛᱤ ᱜᱩᱯᱤ ᱦᱩᱭᱩᱜᱼᱟ, ᱟᱨ ᱵᱟᱝᱠᱷᱟᱱ ᱫᱚ ᱯᱩᱨᱟᱹ ᱨᱮᱸᱜᱮᱡ ᱛᱮᱠᱚ ᱛᱟᱦᱮᱱᱟ᱾ ᱟᱨ ᱵᱟᱝᱠᱷᱟᱱ ᱪᱮᱫ ᱮᱢ ᱮᱢᱟ ᱠᱚᱣᱟ? ᱟᱨ ᱵᱟᱠᱷᱟᱱ ᱫᱚ ᱱᱚᱜᱼᱚ ᱱᱚᱝᱠᱟ ᱡᱩᱫᱤᱢ ᱫᱟᱲᱮᱭᱟᱜ ᱠᱷᱟᱱ ᱫᱚ ᱢᱮᱨᱚᱢ ᱠᱚ ᱰᱷᱟᱹᱨᱣᱟᱹᱜ ᱢᱟᱜ ᱠᱟᱛᱮ ᱚᱲᱟᱜ ᱨᱮᱢ ᱟᱠᱟ ᱫᱟᱲᱮᱭᱟᱠᱚᱣᱟ᱾ ᱟᱨ ᱰᱟᱹᱝᱨᱤ ᱢᱟ ᱛᱟᱵᱚ ᱚᱱᱠᱟ ᱢᱟ ᱵᱟᱢ ᱟᱠᱟ ᱫᱟᱲᱮᱭᱟᱠᱚᱣᱟ ᱪᱮ᱾ ᱱᱚᱜᱼᱚ ᱱᱚᱝᱠᱟ ᱛᱟᱵᱚ ᱟᱨᱦᱚᱸ ᱱᱤᱛᱚᱜ ᱦᱚᱸᱭ ᱫᱟᱜᱮᱫ ᱜᱮᱭᱟ, ᱱᱚᱜᱼᱚ ᱱᱚᱝᱠᱟ ᱢᱮᱨᱚᱢ ᱠᱚᱠᱚ ᱫᱟᱹᱲ ᱨᱩᱣᱟᱹᱲ ᱠᱟᱱᱟ᱾ ᱟᱨ ᱱᱚᱜᱼᱚ ᱱᱟ ᱫᱟᱨᱮ ᱵᱩᱴᱟᱹ ᱨᱮ ᱛᱟᱵᱚ ᱤᱧ ᱫᱩᱧ ᱩᱢᱩᱞ ᱟᱠᱟᱱᱟ, ᱱᱚᱝᱠᱟ ᱫᱟᱜ ᱠᱚ ᱧᱩᱨᱩᱜ ᱠᱟᱱᱟ᱾ ᱟᱨ ᱢᱟᱱᱮ ᱟᱹᱰᱤ ᱢᱩᱥᱠᱤᱞ ᱜᱮᱢ ᱵᱩᱡᱷᱟᱹᱣᱟ, ᱱᱚᱝᱠᱟ ᱫᱟᱜ ᱡᱟᱹᱯᱩᱫ ᱠᱚ ᱢᱮᱨᱚᱢ ᱰᱟᱹᱝᱨᱤ ᱠᱚ ᱟᱹᱰᱤ ᱡᱳᱨ ᱠᱚ ᱦᱟᱨᱠᱮᱛᱚᱜᱼᱟ ᱛᱟᱵᱚ᱾ ᱟᱨ ᱱᱤᱛᱚᱜ ᱫᱚ ᱱᱟᱦᱟᱜ ᱯᱟᱞᱮᱱ ᱡᱚᱛᱚ ᱢᱮᱨᱚᱢ ᱦᱟᱸᱜ ᱠᱚ ᱫᱟᱹᱲ ᱨᱩᱣᱟᱹᱲ ᱥᱮ ᱪᱮᱫ ᱞᱮᱠᱟ, ᱡᱚᱛᱚ ᱚᱱᱛᱮ ᱱᱟᱦᱟᱜ ᱠᱚ ᱵᱚᱞᱚ ᱟᱠᱟᱱᱟ᱾ ᱟᱨ ᱠᱤᱪᱷᱩ ᱜᱟᱱ ᱫᱚ ᱱᱚᱜᱼᱚ ᱱᱚᱝᱠᱟ ᱠᱚ ᱫᱟᱹᱲ ᱨᱩᱣᱟᱹᱲ ᱠᱟᱱᱟ ᱠᱚ ᱛᱟᱵᱚ᱾ ᱚᱱᱠᱟ ᱩᱱᱠᱩ ᱠᱚ ᱩᱱᱠᱤᱱ ᱵᱟᱨᱭᱟ ᱦᱚᱯᱚᱱ ᱟᱨ ᱦᱟᱱᱛᱮ ᱨᱮ ᱮᱸᱜᱟ, ᱩᱱᱤ ᱪᱟᱞᱟᱣ ᱮᱱᱟᱭ᱾ ᱟᱨ ᱟᱨᱦᱚᱸ ᱠᱤᱪᱷᱩ ᱜᱟᱱ ᱚᱱᱛᱮ ᱨᱮ ᱦᱟᱸᱜ ᱢᱮᱱᱟᱜ ᱠᱚᱣᱟ᱾ ᱟᱨ ᱛᱤᱱᱟᱹᱜ ᱜᱷᱟᱹᱲᱤᱡ ᱠᱚᱨᱮ ᱫᱟᱜᱟ, ᱚᱱᱟ ᱢᱟ ᱦᱟᱸᱜ ᱵᱟᱹᱧ ᱢᱮᱱ ᱫᱟᱲᱮᱭᱟᱜ ᱠᱟᱱᱟ ᱛᱟᱵᱚ᱾ ᱟᱨ ᱱᱚᱜᱼᱚ ᱱᱚᱝᱠᱟ ᱞᱚᱦᱚᱫ ᱪᱟᱵᱟᱜ ᱟᱹᱧ ᱦᱟᱸᱜ ᱛᱟᱵᱚ, ᱱᱚᱣᱟ ᱤᱭᱟᱹ ᱠᱚ ᱡᱤᱱᱤᱥ ᱠᱚᱧ ᱞᱚᱦᱚᱫ ᱪᱟᱵᱟᱭᱟ ᱱᱟᱦᱟᱜ ᱛᱟᱵᱚ, ᱟᱨ ᱵᱟᱝᱠᱷᱟᱱ ᱫᱚ ᱯᱩᱨᱟᱹ ᱟᱨ ᱛᱤᱥ ᱦᱚᱸ ᱵᱟᱵᱚ ᱧᱮᱯᱮᱞ ᱫᱟᱲᱮᱭᱟᱜᱼᱟ ᱟᱯᱮ ᱠᱚ ᱥᱟᱞᱟᱜ᱾ ᱟᱫᱚ ᱱᱤᱛᱚᱜ ᱫᱚ ᱤᱱᱟᱹᱜ ᱜᱤᱧ ᱞᱟᱹᱭ ᱧᱚᱜ ᱟᱵᱚᱱᱟ, ᱟᱨ ᱚᱱᱟ ᱫᱟᱜ ᱠᱚ ᱛᱷᱤᱨ ᱠᱷᱟᱱ ᱱᱟᱦᱟᱜ ᱤᱧ ᱞᱟᱹᱭ ᱟᱵᱚᱱᱟ ᱡᱟᱦᱟᱱᱟᱜ ᱠᱚ, ᱟᱨ ᱵᱟᱝᱠᱷᱟᱱ ᱫᱚ ᱱᱟᱦᱟᱜ ᱵᱟᱹᱧ ᱞᱟᱹᱭ ᱟᱵᱚᱱᱟ᱾ ᱡᱚᱛᱚ ᱠᱚ ᱫᱟᱹᱲ ᱦᱮᱡ ᱪᱟᱵᱟᱭᱮᱱᱟ, ᱟᱨ ᱱᱤᱛᱚᱜ ᱛᱟᱵᱚ ᱚᱲᱟᱜ ᱩᱛᱟᱹᱨᱤᱧ, ᱤᱧ ᱦᱚᱧ ᱫᱟᱹᱲ ᱦᱮᱡ ᱮᱱᱟ ᱛᱟᱵᱚ, ᱢᱮᱨᱚᱢ ᱞᱮᱠᱟ ᱜᱤᱧ ᱫᱟᱹᱲ ᱦᱮᱡ ᱮᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ, ᱟᱹᱰᱤ ᱠᱷᱮᱪᱲᱟ ᱫᱟᱜᱮᱜᱼᱟ᱾ ᱟᱨ ᱱᱚᱜᱼᱚᱭ ᱪᱟᱛᱚᱢ ᱠᱚᱦᱚᱧ ᱥᱟᱵ ᱟᱠᱟᱫ ᱜᱮᱭᱟ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱜᱮ ᱱᱚᱣᱟ ᱚᱲᱟᱜ ᱨᱮᱜᱮ ᱛᱟᱵᱚ ᱵᱷᱤᱰᱤᱭᱳ ᱵᱮᱱᱟᱣ ᱦᱩᱭᱩᱜ ᱠᱟᱱᱟ᱾ ᱟᱹᱰᱤ ᱠᱷᱮᱪᱲᱟ ᱫᱟᱜ ᱟᱠᱟᱫᱼᱟ᱾ ᱟᱨ ᱛᱮᱦᱮᱧ ᱫᱚ ᱱᱟᱜ ᱯᱟᱞᱮ ᱵᱟᱹᱫᱽ ᱠᱚᱭ ᱯᱮᱨᱮᱡ ᱩᱛᱟᱹᱨᱟ ᱱᱟᱜ᱾ ᱟᱫᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱫᱷᱟᱨᱟ ᱜᱮ ᱛᱟᱵᱚᱧ ᱞᱟᱹᱭ ᱟᱵᱚᱱᱟ, ᱟᱹᱰᱤ ᱰᱷᱮᱨ ᱠᱚᱫᱚ ᱵᱟᱹᱧ ᱞᱟᱹᱭ ᱟᱵᱚᱱᱟ᱾ ᱟᱨ ᱚᱠᱟ ᱞᱮᱠᱟ ᱱᱟᱜ ᱵᱩᱡᱷᱟᱹᱣ ᱠᱮᱫᱟ ᱛᱮᱦᱮᱧᱟᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱵᱚ ᱞᱟᱹᱭᱟ᱾ ᱟᱨ ᱪᱮᱱᱮᱞ ᱠᱚᱨᱮ ᱱᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱢᱟ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾ ᱟᱹᱰᱤ ᱠᱷᱮᱪᱲᱟ ᱛᱟᱵᱚ ᱫᱟᱜᱮᱜᱼᱟ, ᱵᱚᱱᱫ ᱩᱛᱟᱹᱨ ᱠᱮᱜᱼᱟᱹᱧ᱾